ᱥᱟᱱᱟᱢ ᱠᱚᱜᱮ ᱚᱞᱪᱤᱠᱤ ᱢᱟᱨᱥᱟᱞ ᱰᱟᱦᱟᱨ ᱤᱭᱩᱴᱩᱵᱽ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ ᱟᱨ ᱥᱟᱭ ᱥᱟᱭ ᱡᱚᱦᱟᱨ᱾ ᱢᱟ ᱛᱚᱵᱮ ᱟᱯᱮ ᱠᱚ ᱥᱟᱢᱟᱝ ᱨᱮ ᱤᱧ ᱜᱮ ᱢᱟᱱᱚᱥ, ᱟᱯᱮ ᱠᱚ ᱥᱟᱢᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱱᱚᱣᱟ ᱵᱷᱤᱰᱤᱭᱳ ᱫᱚᱵᱚᱱ ᱯᱟᱲᱦᱟᱜᱼᱟ, ᱢᱟᱲᱟᱝ ᱵᱷᱤᱰᱤᱭᱳ ᱠᱚᱨᱮᱧ ᱞᱟᱹᱭ ᱟᱠᱟᱱᱟ, ᱵᱷᱤᱰᱤᱭᱳ ᱵᱚᱱ ᱯᱟᱲᱦᱟᱜᱼᱟ 12 ᱪᱟᱸᱫᱚ᱾ ᱛᱚ ᱮᱛᱚᱦᱚᱵ ᱢᱟᱲᱟᱝ ᱨᱮ ᱱᱤᱭᱟᱹ ᱱᱮᱦᱚᱨ, ᱚᱱᱟ ᱵᱷᱤᱰᱤᱭᱳ ᱫᱚ ᱱᱟᱦᱟᱜ ᱢᱩᱪᱟᱹᱫ ᱵᱷᱳᱨ ᱵᱚᱱ ᱧᱮᱞᱟ᱾ ᱟᱨ ᱱᱚᱜᱼᱚᱭ ᱦᱟᱸᱜ ᱛᱟᱵᱚᱱ ᱵᱚᱦᱤ ᱠᱚᱫᱚ ᱱᱚᱜᱼᱚ ᱱᱚᱝᱠᱟ ᱦᱟᱸᱜ ᱛᱟᱵᱚᱱ ᱯᱚᱛᱚᱵ ᱠᱚᱫᱚ᱾ ᱟᱨ ᱱᱚᱜᱼᱚᱭ ᱱᱟᱦᱟᱜ ᱱᱚᱜᱼᱚ ᱱᱚᱝᱠᱟ ᱪᱤᱛᱟᱹᱨ ᱠᱚ ᱢᱮᱱᱟᱜᱼᱟ, ᱜᱤᱫᱽᱨᱟᱹ ᱠᱚ ᱟᱨ ᱵᱟᱝᱢᱟ ᱥᱠᱩᱞ ᱟᱥᱲᱟ ᱠᱚ ᱟᱨ ᱵᱟᱝ ᱩᱰᱟᱹᱱ ᱜᱟᱹᱰᱤ ᱠᱚ, ᱟᱨ ᱚᱞ ᱟᱠᱟᱫ ᱱᱟᱦᱟᱜ ᱠᱤᱱ ᱚᱞ ᱜᱩᱨᱩ ᱵᱟᱵᱟ ᱛᱟᱹᱠᱤᱱ᱾ ᱤᱱᱟᱹ ᱛᱟᱭᱚᱢ ᱦᱟᱸᱜ ᱱᱚᱜᱼᱚᱭ 12 ᱪᱟᱸᱫᱚ ᱵᱚᱱ ᱧᱮᱞᱟ᱾ ᱛᱚ ᱮᱛᱚᱦᱚᱵ ᱵᱚᱱ ᱫᱮᱞᱟ ᱛᱚᱵᱮ᱾ ᱥᱮᱨᱢᱟ ᱯᱩᱨᱟᱹᱜ ᱛᱮᱫᱚ ᱧᱤᱫᱟᱹ ᱪᱟᱸᱫᱚ, ᱢᱩᱞᱩᱜ ᱠᱟᱛᱮ ᱧᱤᱨᱟ 12 ᱡᱚᱠᱷᱟ᱾ ᱥᱮᱨᱢᱟ ᱯᱩᱨᱟᱹᱜ ᱛᱮᱫᱚ ᱧᱤᱫᱟᱹ ᱪᱟᱸᱫᱚ ᱢᱩᱞᱩᱜ ᱠᱟᱛᱮ, ᱥᱮᱨᱢᱟ ᱯᱩᱨᱟᱹᱜ ᱫᱚ ᱧᱤᱫᱟᱹ ᱪᱟᱸᱫᱚ ᱢᱩᱞᱩᱜ ᱠᱟᱛᱮ ᱧᱤᱨᱟ 12 ᱡᱚᱠᱷᱟ᱾ ᱢᱩᱞᱩᱜ ᱠᱟᱛᱮ ᱫᱚ ᱯᱩᱱ ᱯᱮ ᱢᱟᱦᱟᱭ ᱟᱨ ᱵᱟᱝ ᱮᱭᱟᱭ ᱢᱟᱦᱟᱭ ᱛᱟᱦᱮᱱ᱾ ᱧᱤᱨ ᱠᱟᱛᱮ ᱫᱚ ᱢᱤᱫ ᱢᱟᱦᱟᱭ ᱛᱟᱦᱮᱱ᱾ ᱦᱟᱸᱜ ᱴᱷᱤᱠᱟᱹ ᱫᱟᱲᱮᱭᱟᱜ ᱠᱟᱱ ᱜᱮᱭᱟ ᱵᱚᱱ, ᱯᱩᱱ ᱮ ᱢᱟᱦᱟᱭ ᱛᱟᱦᱮᱱ ᱟᱨ ᱧᱤᱨ ᱠᱟᱛᱮ ᱫᱚ ᱢᱤᱫ ᱢᱟᱦᱟᱭ ᱛᱟᱦᱮᱱ᱾ ᱪᱟᱸᱫᱚ ᱯᱟᱸᱡᱟ ᱠᱟᱛᱮ ᱥᱮᱨᱢᱟ ᱥᱟᱭ ᱫᱚ ᱪᱟᱸᱫᱚ ᱢᱮᱱᱛᱮ ᱟᱨᱦᱚᱸᱭ ᱦᱟᱹᱴᱤᱧ ᱟᱠᱟᱱ᱾ ᱪᱟᱸᱫᱚ ᱢᱩᱞᱩᱜ ᱠᱷᱚᱱ ᱧᱤᱨ ᱫᱷᱟᱹᱵᱤᱡ ᱫᱚ ᱢᱤᱢᱤᱫ ᱪᱟᱸᱫᱚ ᱢᱤᱢᱤᱫ ᱵᱚᱸᱜᱟ ᱦᱩᱭᱩᱜ᱾ ᱦᱳᱭ, ᱱᱚᱣᱟ ᱫᱚ ᱥᱟᱹᱨᱤ ᱜᱮ᱾ ᱪᱟᱸᱫᱚ ᱢᱩᱞᱩᱜ ᱠᱷᱚᱱ ᱧᱤᱨ ᱫᱷᱟᱹᱵᱤᱡ ᱫᱚ ᱢᱤᱢᱤᱫ ᱪᱟᱸᱫᱚ, ᱢᱟᱱᱮ ᱢᱩᱞᱩᱜ ᱠᱷᱚᱱ ᱧᱤᱨ ᱫᱷᱟᱹᱵᱤᱡ ᱫᱚ ᱢᱤᱢᱤᱫ ᱪᱟᱸᱫᱚ ᱟᱨ ᱵᱟᱝᱢᱟ ᱢᱤᱢᱤᱫ ᱵᱚᱸᱜᱟ ᱦᱩᱭᱩᱜ᱾ ᱛᱚ ᱱᱚᱜᱼᱚ ᱱᱚᱰᱮ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ ᱪᱤᱛᱟᱹᱨ ᱠᱚ᱾ ᱟᱫᱚ ᱱᱟᱦᱟᱜ ᱚᱱᱟ ᱠᱟᱱᱟ, ᱱᱩᱭ ᱫᱚ ᱯᱟᱞᱮ ᱧᱤᱫᱟᱹ ᱪᱟᱸᱫᱚ ᱠᱟᱱᱟ ᱱᱟᱦᱟᱜ ᱠᱤᱱ, ᱧᱮᱞ ᱫᱟᱲᱮᱭᱟᱠᱤᱱ ᱠᱟᱱ ᱜᱮᱭᱟ ᱯᱮ ᱱᱩᱠᱤᱱ ᱫᱚ᱾ ᱟᱨ ᱚᱠᱚᱭ ᱠᱚ ᱡᱩᱫᱤ ᱥᱤᱧ ᱪᱟᱸᱫᱚ ᱞᱮᱠᱟ ᱵᱤᱱ ᱧᱮᱞᱮ ᱠᱟᱱ ᱠᱷᱟᱱ ᱵᱚᱱ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱛᱚ ᱤᱱᱟᱹ ᱛᱟᱭᱚᱢ ᱵᱚᱱ ᱧᱮᱞᱟ᱾ ᱵᱚᱸᱜᱟ ᱧᱩᱛᱩᱢ ᱠᱚᱫᱚ ᱵᱟᱠᱚ ᱞᱟᱹᱭᱟ, ᱵᱚᱸᱜᱟ ᱧᱩᱛᱩᱢ ᱫᱚ ᱵᱟᱠᱚ ᱞᱟᱹᱭᱟ᱾ ᱪᱟᱸᱫᱚ ᱧᱩᱛᱩᱢ ᱠᱚᱫᱚ, ᱪᱟᱸᱫᱚ ᱧᱩᱛᱩᱢ ᱠᱚᱫᱚ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱛᱚᱵᱚᱱ ᱵᱟᱲᱟᱭ ᱟᱠᱟᱫ ᱜᱮᱭᱟ᱾ ᱟᱵᱚ ᱥᱮᱨᱢᱟ ᱥᱟᱭ ᱨᱮᱭᱟᱜ ᱮᱛᱚᱦᱚᱵ ᱪᱟᱸᱫᱚ ᱢᱟᱜᱽ ᱠᱟᱱᱟ ᱠᱤᱱ ᱦᱟᱸᱜ ᱟᱨ ᱢᱩᱪᱟᱹᱫ ᱫᱚ ᱱᱟᱦᱟᱜ ᱯᱩᱥ ᱠᱟᱱᱟ ᱠᱤᱱ᱾ ᱚᱱᱟ ᱫᱚ ᱦᱟᱸᱜ ᱵᱚᱱ ᱴᱷᱤᱠᱟᱹ ᱫᱟᱲᱮᱭᱟᱜ ᱠᱟᱱ ᱜᱮᱭᱟ᱾ ᱟᱨ ᱢᱤᱫ ᱫᱷᱟᱣ ᱞᱤᱧ ᱞᱟᱹᱭᱮᱫᱼᱟ ᱱᱟᱦᱟᱜ ᱛᱟᱵᱚᱱ ᱮᱱᱦᱚᱸ, ᱮᱛᱚᱦᱚᱵ ᱫᱚ ᱱᱟᱦᱟᱜ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱯᱩᱥ ᱫᱚ ᱱᱟᱦᱟᱜ ᱛᱟᱵᱚᱱ ᱢᱩᱪᱟᱹᱫ ᱪᱟᱸᱫᱚ ᱠᱟᱱᱟᱭ᱾ ᱪᱟᱸᱫᱚ ᱞᱮᱠᱷᱟ ᱛᱮᱫᱚ ᱚᱱᱮ ᱚᱱᱠᱟ, ᱪᱟᱸᱫᱚ ᱞᱮᱠᱷᱟ ᱛᱮᱫᱚ ᱱᱟᱦᱟᱜ ᱱᱚᱜᱼᱚᱭ ᱪᱮᱛᱟᱱ ᱨᱮᱵᱚᱱ ᱞᱟᱹᱭ ᱠᱮᱜᱼᱟ ᱚᱱᱠᱟ, 12 ᱪᱟᱸᱫᱚ ᱨᱮ ᱢᱤᱫ ᱥᱮᱨᱢᱟ ᱦᱩᱭᱩᱜᱼᱟ᱾ 12 ᱪᱟᱸᱫᱚ ᱨᱮ ᱢᱤᱫ ᱥᱮᱨᱢᱟ ᱦᱩᱭᱩᱜᱼᱟ, ᱢᱟᱱᱮ 12 ᱢᱟᱥᱚ ᱨᱮ ᱜᱩᱴᱤᱭᱟᱹ ᱵᱚᱨᱥᱚ ᱦᱩᱭᱩᱜᱼᱟ ᱦᱟᱸᱜ, 12 ᱪᱟᱸᱫᱚ ᱨᱮ ᱢᱤᱫ ᱥᱮᱨᱢᱟ ᱦᱩᱭᱩᱜᱼᱟ᱾ ᱡᱮᱛᱮ ᱪᱟᱸᱫᱚ ᱱᱟᱯᱟᱭ ᱛᱮᱜᱮ ᱪᱟᱞᱟᱜ, ᱯᱩᱥ ᱟᱨ ᱢᱟᱜᱽ ᱜᱮ ᱠᱤᱱ ᱨᱮᱯᱮᱡ ᱵᱟᱲᱟᱜ᱾ ᱡᱚᱛᱚ ᱪᱟᱸᱫᱚ ᱜᱮ ᱱᱟᱯᱟᱭ ᱛᱮᱠᱤᱱ ᱥᱮᱱᱚᱜᱼᱟ᱾ ᱱᱩᱭ ᱫᱚ ᱦᱟᱸᱜ ᱢᱩᱪᱟᱹᱫᱤᱡ ᱠᱟᱱᱟᱭ, ᱱᱩᱭ ᱫᱚ ᱮᱛᱚᱦᱚᱵᱤᱡ ᱠᱟᱱᱟᱭ᱾ ᱱᱩᱜᱼᱩ ᱱᱩᱠᱤᱱ ᱜᱮᱠᱤᱱ ᱨᱮᱯᱮᱡ ᱵᱟᱲᱟᱜᱼᱟ᱾ ᱱᱩᱭ ᱫᱚ ᱪᱤᱠᱟᱹᱛᱮ, ᱱᱩᱭ ᱦᱟᱸᱜ ᱥᱮᱨᱢᱟ ᱢᱩᱪᱟᱹᱫ ᱨᱤᱱᱤᱡ ᱠᱟᱱᱟᱭ, ᱱᱩᱭ ᱫᱚ ᱥᱮᱨᱢᱟ ᱤᱱᱟᱹ ᱛᱟᱭᱚᱢ ᱥᱮᱨᱢᱟ ᱮᱛᱚᱦᱚᱵ ᱨᱤᱱᱤᱡ ᱠᱟᱱᱟᱭ᱾ ᱛᱚ ᱱᱩᱠᱤᱱ ᱦᱟᱸᱜ ᱠᱤᱱ ᱨᱮᱯᱮᱡ ᱵᱟᱲᱟᱜᱼᱟ᱾ ᱱᱚᱣᱟ ᱫᱚ ᱦᱟᱸᱜ ᱪᱮᱫ ᱞᱮᱠᱟ ᱨᱮᱠᱤᱱ ᱨᱮᱯᱮᱡᱼᱟ, ᱚᱱᱟ ᱫᱚ ᱦᱟᱸᱜ ᱟᱨ ᱢᱤᱫᱴᱟᱝ ᱵᱷᱤᱰᱤᱭᱳ ᱨᱮ ᱦᱤᱡᱩᱜᱼᱟ᱾ ᱟᱫᱚ ᱱᱩᱱᱟᱹᱜ ᱦᱟᱸᱜ ᱵᱚᱱ ᱴᱷᱤᱠᱟᱹ ᱠᱟᱜ ᱢᱟ, ᱱᱩᱠᱤᱱ ᱫᱚ ᱦᱟᱸᱜ ᱠᱤᱱ ᱨᱮᱯᱮᱡᱼᱟ᱾ ᱟᱨ ᱡᱚᱛᱚ ᱪᱟᱸᱫᱚ ᱵᱩᱜᱤ ᱱᱟᱯᱟᱭ ᱛᱮᱜᱮ ᱠᱚ ᱥᱮᱱᱚᱜ ᱟᱠᱚ᱾ ᱟᱫᱚ ᱱᱚᱣᱟ ᱥᱟᱛᱟᱢ ᱫᱚ ᱱᱟᱦᱟᱜ ᱟᱨ ᱵᱟᱝᱢᱟ ᱚᱱᱟ ᱫᱩᱨᱟᱹᱝ ᱫᱚ ᱱᱟᱦᱟᱜ ᱱᱚᱰᱮ ᱜᱮ ᱢᱩᱪᱟᱹᱫ ᱠᱟᱱᱟ᱾ ᱫᱩᱨᱟᱹᱝ ᱨᱟᱦᱟ ᱠᱚᱢᱟ ᱱᱟᱦᱟᱜ ᱟᱹᱞᱤᱧ ᱢᱟ ᱵᱟᱹᱞᱤᱧ ᱵᱟᱰᱟᱭ ᱜᱚᱫᱼᱟ ᱩᱱᱟᱹᱜ ᱫᱚ᱾ ᱡᱮ ᱚᱠᱚᱭ ᱠᱚ ᱨᱟᱦᱟ ᱵᱚᱱ ᱵᱟᱲᱟᱭ ᱠᱷᱟᱱ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱟᱫᱚ ᱟᱹᱞᱤᱧ ᱫᱚ ᱱᱚᱝᱠᱟ ᱜᱮ ᱯᱟᱲᱦᱟᱣ ᱜᱮᱵᱚᱱ ᱯᱟᱲᱦᱟᱣᱮᱫ ᱜᱮᱭᱟ᱾ ᱱᱚᱣᱟ ᱫᱚ ᱱᱟᱦᱟᱜ ᱫᱩᱨᱟᱹᱝ ᱠᱟᱱᱟ ᱢᱮᱱᱫᱚ᱾ ᱟᱫᱚ ᱵᱷᱤᱰᱤᱭᱳ ᱢᱩᱪᱟᱹᱫ ᱵᱷᱳᱨ ᱵᱚᱱ ᱧᱮᱞ ᱠᱮᱫ ᱞᱟᱹᱜᱤᱫ ᱟᱹᱰᱤ ᱟᱹᱰᱤ ᱥᱟᱨᱦᱟᱣ᱾ ᱟᱫᱚ ᱵᱷᱤᱰᱤᱭᱳ ᱡᱩᱫᱤ ᱵᱚᱱ ᱠᱩᱥᱤᱭᱟᱜ ᱠᱷᱟᱱ ᱞᱟᱭᱤᱠ ᱠᱟᱜᱼᱟ ᱵᱚᱱ, ᱜᱟᱛᱮ ᱠᱚᱴᱷᱮᱱ ᱵᱚᱱ ᱥᱮᱭᱟᱨᱟ, ᱥᱟᱵᱥᱠᱨᱟᱭᱤᱵ ᱠᱟᱜᱼᱟ ᱵᱚᱱ, ᱤᱱᱟᱹ ᱫᱚ ᱢᱟᱲᱟᱝ ᱥᱮᱫ ᱞᱤᱧ ᱞᱟᱦᱟ ᱫᱟᱲᱮᱭᱟᱜᱼᱟ᱾ ᱟᱨ ᱟᱯᱮ ᱠᱚᱣᱟᱜ ᱜᱚᱲᱚ ᱥᱚᱦᱚᱫ, ᱟᱯᱮ ᱠᱚᱣᱟᱜ ᱫᱩᱞᱟᱹᱲ ᱛᱮᱜᱮ ᱟᱹᱞᱤᱧᱟᱜ ᱪᱮᱱᱮᱞ ᱟᱨ ᱵᱟᱝ ᱟᱵᱚᱣᱟᱜ ᱪᱮᱱᱮᱞ ᱟᱹᱰᱤ ᱜᱟᱱ ᱜᱮ ᱱᱟᱦᱟᱜ ᱯᱟᱞᱮ ᱞᱟᱦᱟ ᱤᱫᱤᱜ ᱠᱟᱱ ᱞᱮᱠᱟᱞᱤᱧ ᱵᱩᱡᱷᱟᱹᱣᱮᱫᱼᱟ᱾ ᱟᱨ ᱱᱚᱝᱠᱟ ᱜᱮ ᱜᱚᱲᱚ ᱥᱚᱦᱚᱫ ᱛᱟᱦᱮᱱ ᱢᱟ᱾ ᱟᱨ ᱟᱹᱰᱤ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱟᱹᱞᱤᱧ ᱦᱚᱸ, ᱟᱨ ᱟᱹᱰᱤ ᱟᱹᱰᱤ ᱥᱟᱨᱦᱟᱣ ᱞᱤᱧ ᱪᱟᱞ ᱟᱵᱚᱱ ᱠᱟᱱᱟ᱾ ᱱᱚᱝᱠᱟ ᱜᱮ ᱡᱮᱢᱚᱱ ᱜᱟᱛᱮ ᱠᱚᱴᱷᱮᱱ ᱵᱚᱱ ᱥᱮᱭᱟᱨᱟ ᱟᱨ ᱥᱟᱵᱥᱠᱨᱟᱭᱤᱵ ᱠᱟᱜ ᱵᱚᱱ, ᱤᱱᱟᱹ ᱫᱚ ᱢᱟᱲᱟᱝ ᱥᱮᱫ ᱦᱚᱸᱞᱤᱧ ᱞᱟᱦᱟ ᱫᱟᱲᱮᱭᱟᱜᱼᱟ᱾ ᱟᱨ ᱱᱤᱭᱟᱹ ᱛᱟᱭᱚᱢ ᱵᱷᱤᱰᱤᱭᱳ ᱱᱟᱦᱟᱜ ᱟᱹᱜᱩ ᱠᱟᱛᱮ ᱦᱤᱡᱩᱜ ᱠᱟᱱᱟ, ᱛᱟᱺᱜᱤ ᱛᱟᱲᱟᱜ ᱨᱮ ᱛᱟᱦᱮᱸ ᱠᱚᱜ ᱯᱮ᱾ ᱥᱤᱧ ᱵᱚᱸᱜᱟ, ᱪᱮᱫ? ᱥᱤᱧ ᱵᱚᱸᱜᱟ᱾ ᱱᱤᱭᱟᱹ ᱛᱟᱭᱚᱢ ᱵᱷᱤᱰᱤᱭᱳ ᱫᱚ ᱱᱟᱦᱟᱜ ᱟᱹᱜᱩ ᱠᱟᱛᱮ ᱦᱤᱡᱩᱜ ᱠᱟᱱᱟ ᱥᱤᱧ ᱵᱚᱸᱜᱟ᱾ ᱛᱟᱺᱜᱤ ᱛᱟᱲᱟᱜ ᱨᱮ ᱛᱟᱦᱮᱸ ᱠᱚᱜ ᱯᱮ᱾ ᱛᱚᱵᱮ ᱛᱮᱦᱮᱧ ᱞᱟᱹᱜᱤᱫ ᱫᱚ ᱤᱱᱟᱹᱜ ᱜᱮ᱾ ᱢᱟ ᱛᱚᱵᱮ ᱡᱚᱦᱟᱨ᱾